ᱦᱟᱭ ᱜᱟᱛᱮ ᱠᱚ, ᱥᱟᱹᱜᱩᱱ ᱡᱚᱦᱟᱨ᱾ ᱯᱟᱞᱮᱱ ᱥᱟᱱᱟᱢ ᱠᱚᱜᱮ ᱵᱚᱱ ᱱᱟᱯᱟᱭ ᱜᱮᱭᱟ᱾ ᱛᱚᱵᱮ ᱫᱮᱞᱟ, ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱫᱚ ᱟᱹᱰᱤ ᱛᱩᱢᱟᱹᱞ ᱡᱟᱣᱨᱟ ᱠᱟᱛᱮ ᱞᱤᱧ ᱥᱮᱴᱮᱨ ᱠᱟᱱᱟ᱾ ᱛᱮᱦᱮᱧᱟᱜ ᱮᱯᱤᱥᱳᱰ ᱨᱮᱫᱚ ᱵᱚᱱ ᱧᱮᱞ ᱧᱟᱢᱟ ᱡᱟᱦᱟᱸ ᱟᱵᱚ ᱥᱟᱱᱛᱟᱲ ᱥᱟᱶᱛᱟ ᱨᱮ ᱫᱩᱣᱟᱹᱨ ᱵᱟᱯᱞᱟ ᱨᱮᱭᱟᱜ ᱠᱟᱛᱷᱟ᱾ ᱡᱟᱦᱟᱸ ᱫᱚ ᱫᱩᱣᱟᱹᱨ ᱵᱟᱯᱞᱟ ᱨᱮ ᱟᱵᱚ ᱫᱟᱹᱣᱲᱟᱹ ᱪᱮᱫᱟᱜ ᱵᱚᱱ ᱞᱟᱜᱟᱣᱮᱜᱼᱟ, ᱥᱮ ᱡᱟᱦᱟᱸ ᱜᱮ ᱵᱟᱹᱨᱭᱟᱹᱛ ᱵᱚᱱ ᱥᱮᱱᱚᱜ ᱠᱟᱱᱟ, ᱥᱤᱸᱫᱽᱨᱟᱹ ᱫᱟᱱ ᱦᱩᱭᱩᱜ ᱠᱟᱱᱟ, ᱩᱱ ᱚᱠᱛᱚ ᱨᱮᱦᱚᱸ ᱫᱟᱹᱣᱲᱟᱹ ᱛᱮᱜᱮ ᱵᱟᱹᱦᱩ ᱵᱚᱱ ᱛᱩᱞ ᱚᱰᱚᱠᱮᱫ ᱠᱚᱣᱟ᱾ ᱟᱨ ᱡᱚᱠᱷᱚᱱ ᱥᱤᱸᱫᱽᱨᱟᱹ ᱫᱟᱱ ᱦᱩᱭᱩᱜ ᱜᱷᱩᱲᱤ ᱦᱚᱸ ᱵᱟᱹᱦᱩ ᱟᱨ ᱡᱟᱶᱟᱭ ᱛᱟᱞᱟᱨᱮ ᱛᱟᱞᱟᱛᱮ ᱜᱟᱢᱪᱷᱟ ᱵᱚᱱ ᱮᱢᱟᱜ ᱠᱟᱱᱟ᱾ ᱛᱟᱦᱞᱮ ᱜᱟᱢᱪᱷᱟ ᱪᱮᱫᱟᱜ ᱵᱚᱱ ᱮᱢᱟᱜ ᱠᱟᱱᱟ? ᱚᱱᱟ ᱪᱮᱫ ᱞᱟᱹᱜᱤᱫ ᱵᱚᱱ ᱜᱟᱸᱰᱮᱭᱟ? ᱟᱨ ᱚᱱᱟ ᱜᱟᱸᱰᱮ ᱧᱩᱛᱩᱢ ᱫᱚ, ᱚᱱᱟ ᱜᱟᱢᱪᱷᱟ ᱫᱚ ᱪᱮᱫ ᱵᱚᱱ ᱢᱮᱛᱟᱜᱼᱟ? ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱡᱚᱛᱚ ᱠᱟᱹᱦᱱᱤ ᱵᱚᱱ ᱵᱩᱡᱷᱟᱹᱣ ᱫᱟᱲᱮᱭᱟᱜᱼᱟ᱾ ᱢᱟ ᱛᱚᱵᱮ ᱚᱱᱟ ᱢᱟᱲᱟᱝ ᱨᱮ ᱟᱯᱮ ᱠᱚᱴᱷᱮᱱ ᱱᱮᱦᱚᱨ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱚᱱᱠᱟᱜᱮ ᱟᱵᱚ ᱥᱟᱱᱛᱟᱲ ᱥᱮᱨᱣᱟ ᱨᱮᱭᱟᱜ ᱠᱟᱛᱷᱟ ᱡᱟᱱᱟᱢ ᱠᱷᱚᱱ ᱥᱮ ᱜᱩᱡᱩᱜ ᱦᱟᱹᱵᱤᱡ ᱡᱚᱛᱚ ᱞᱮᱠᱟ ᱵᱷᱤᱰᱤᱭᱳ ᱞᱤᱧ ᱟᱯᱞᱳᱰᱮᱜᱼᱟ᱾ ᱟᱨ ᱡᱟᱦᱟᱸ ᱠᱟᱛᱷᱟ ᱜᱮ ᱟᱯᱮ ᱵᱟᱲᱟᱭ ᱥᱟᱱᱟ ᱯᱮᱭᱟ, ᱠᱚᱢᱮᱱᱴ ᱠᱟᱛᱮ ᱠᱩᱞᱤ ᱞᱤᱧ ᱯᱮ, ᱚᱱᱟ ᱠᱚ ᱵᱷᱤᱰᱤᱭᱳ ᱥᱟᱯᱲᱟᱣ ᱠᱟᱛᱮ ᱞᱤᱧ ᱦᱤᱡᱩᱜᱼᱟ᱾ ᱢᱟ ᱛᱚᱵᱮ ᱱᱚᱣᱟ ᱠᱟᱛᱷᱟ ᱦᱚᱸ ᱨᱟᱹᱥᱠᱟᱹ ᱥᱟᱞᱟᱜ ᱟᱯᱮ ᱠᱩᱠᱞᱤ ᱯᱮ ᱫᱚᱦᱚ ᱞᱮᱜᱼᱟ, ᱱᱚᱣᱟ ᱵᱷᱤᱰᱤᱭᱳ ᱞᱤᱧ ᱵᱮᱱᱟᱣᱮᱜᱼᱟ᱾ ᱢᱟ ᱛᱚᱵᱮ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱥᱮᱫᱟᱭ ᱡᱩᱜᱽ ᱠᱷᱚᱱ ᱜᱮ ᱡᱚᱠᱷᱚᱱ ᱟᱵᱚᱨᱮᱱ ᱦᱟᱲᱟᱢ ᱦᱟᱯᱲᱟᱢ ᱠᱚ ᱥᱮᱨᱣᱟ ᱥᱟᱶᱦᱮᱫ ᱠᱟᱹᱢᱤ ᱠᱚ ᱛᱚᱞ ᱠᱮᱫ ᱛᱟᱵᱚᱣᱟ, ᱚᱱᱟ ᱯᱚᱨᱮᱛᱮ ᱡᱟᱦᱟᱸ ᱜᱮ ᱟᱵᱚ ᱥᱮᱫᱟᱭ ᱠᱷᱚᱱ ᱜᱮ ᱡᱟᱦᱟᱱᱟᱜ ᱥᱟᱹᱜᱩᱱ ᱠᱟᱹᱢᱤ ᱵᱚᱱ ᱠᱟᱹᱢᱤᱭᱟ, ᱢᱮᱱᱠᱷᱟᱱ ᱫᱷᱚᱨᱢᱚ ᱥᱟᱹᱠᱷᱤ ᱠᱟᱛᱮ ᱜᱮ ᱟᱵᱚ ᱵᱚᱱ ᱠᱟᱹᱢᱤᱭᱟ᱾ ᱚᱱᱟ ᱠᱷᱟᱹᱛᱤᱨ ᱛᱮ ᱡᱟᱦᱟᱱ ᱠᱟᱹᱢᱤ ᱜᱮ ᱵᱚᱸᱜᱟ ᱵᱩᱨᱩ ᱪᱮᱛᱟᱱ ᱨᱮ ᱟᱵᱚᱣᱟᱜ ᱫᱚ ᱯᱟᱹᱛᱭᱟᱹᱣ ᱛᱟᱵᱚ ᱢᱮᱱᱟᱜᱼᱟ᱾ ᱚᱱᱠᱟᱜᱮ ᱵᱟᱯᱞᱟ ᱠᱟᱹᱢᱤ ᱦᱚᱸ, ᱡᱟᱦᱟᱸ ᱫᱩᱣᱟᱹᱨ ᱵᱟᱯᱞᱟ ᱵᱚᱱ ᱢᱮᱛᱟᱜ ᱠᱟᱱᱟ, ᱱᱚᱣᱟ ᱦᱚᱸ ᱥᱮᱫᱟᱭ ᱥᱮᱨᱣᱟ ᱞᱮᱠᱟᱛᱮ ᱢᱤᱫ ᱥᱮᱸᱫᱽᱨᱟ ᱠᱟᱨᱠᱟ ᱠᱷᱚᱡ ᱫᱩᱣᱟᱹᱨ ᱵᱟᱯᱞᱟ ᱫᱚ ᱮᱦᱚᱵ ᱟᱠᱟᱱᱟ᱾ ᱛᱟᱦᱞᱮ ᱯᱟᱹᱦᱤᱞ ᱡᱩᱜᱽ ᱨᱮᱭᱟᱜ ᱠᱟᱛᱷᱟ ᱠᱟᱱᱟ, ᱟᱵᱚᱨᱮᱱ ᱦᱟᱲᱟᱢ ᱦᱟᱯᱲᱟᱢ ᱠᱚ ᱡᱟᱦᱟᱸ ᱵᱤᱨ ᱵᱩᱨᱩ ᱠᱚ ᱥᱮᱸᱫᱽᱨᱟᱭᱟ, ᱢᱮᱱᱠᱷᱟᱱ ᱡᱟᱦᱟᱸ ᱥᱮ ᱢᱟᱨᱟᱝ ᱥᱮᱸᱫᱽᱨᱟ ᱞᱟᱹᱜᱤᱫ ᱫᱚ ᱜᱤᱨᱟᱹ ᱠᱚ ᱦᱟᱹᱴᱤᱧᱟ᱾ ᱚᱱᱟ ᱜᱤᱨᱟᱹ ᱦᱟᱛᱮ ᱠᱚ ᱥᱮᱸᱫᱽᱨᱟᱭᱟ᱾ ᱡᱟᱦᱟᱸ ᱜᱤᱨᱟᱹ ᱦᱟᱛᱮ ᱠᱚ ᱥᱮᱸᱫᱽᱨᱟᱭᱟ, ᱚᱱᱟ ᱵᱩᱨᱩ ᱵᱤᱨ ᱨᱤᱱᱤᱡ ᱵᱚᱸᱜᱟ ᱵᱩᱨᱩ ᱴᱷᱮᱡ ᱠᱷᱚᱱ ᱦᱚᱸ ᱩᱱᱠᱩ ᱠᱚ ᱵᱟᱲᱟᱭ ᱦᱚᱪᱚᱭᱮᱭᱟ ᱵᱚᱸᱜᱟ ᱵᱩᱨᱩ ᱡᱮ ᱛᱮᱦᱮᱧ ᱥᱮ ᱯᱷᱟᱞᱱᱟ ᱫᱤᱱ ᱦᱤᱞᱳᱜ ᱱᱚᱣᱟ ᱵᱩᱨᱩ ᱞᱮ ᱥᱮᱸᱫᱽᱨᱟᱭᱟ, ᱱᱟᱭᱛᱮ ᱱᱟᱯᱟᱭ ᱛᱮ ᱵᱚᱸᱜᱟ ᱵᱩᱨᱩ ᱠᱚ ᱞᱟᱹᱭ ᱟᱠᱚᱣᱟ, ᱡᱮᱢᱚᱱ ᱡᱟᱦᱟᱸ ᱛᱤᱱᱟᱹᱜ ᱜᱮ ᱢᱟᱹᱱᱢᱤ ᱞᱮ ᱦᱤᱡᱩᱜᱼᱟ, ᱱᱟᱭ ᱱᱟᱯᱟᱭ ᱛᱮᱞᱮ ᱥᱮᱸᱫᱽᱨᱟᱭ ᱢᱟ ᱟᱨ ᱞᱮ ᱨᱩᱣᱟᱹᱲᱟ᱾ ᱚᱱᱟ ᱠᱚ ᱵᱟᱠᱷᱨᱟ ᱛᱮ ᱵᱩᱨᱩ ᱵᱤᱨ ᱨᱮ ᱵᱚᱸᱜᱟ ᱵᱩᱨᱩ ᱞᱟᱹᱜᱤᱫ ᱛᱮᱫᱚ ᱫᱤᱦᱨᱤ ᱵᱟᱵᱟᱭ ᱞᱟᱜᱟᱜᱼᱟ᱾ ᱛᱚᱵᱮ ᱡᱟᱦᱟᱸ ᱫᱤᱦᱨᱤ ᱵᱟᱵᱟ ᱦᱚᱛᱮ ᱛᱮᱜᱮ ᱡᱟᱦᱟᱸ ᱵᱩᱨᱩ ᱵᱤᱨ ᱥᱮᱸᱫᱽᱨᱟ ᱠᱚ ᱮᱦᱚᱵ ᱠᱮᱜᱼᱟ, ᱟᱨ ᱩᱱᱤ ᱫᱤᱦᱨᱤ ᱵᱟᱵᱟ ᱦᱚᱛᱮ ᱛᱮᱜᱮ ᱡᱚᱛᱚ ᱥᱮᱸᱫᱽᱨᱟ ᱠᱚᱲᱟ ᱠᱚᱭ ᱟᱹᱭᱩᱨ ᱠᱮᱫ ᱠᱚᱣᱟᱭ ᱵᱤᱨ ᱵᱩᱨᱩ ᱛᱮ᱾ ᱡᱚᱠᱷᱚᱱ ᱵᱤᱨ ᱵᱩᱨᱩ ᱛᱮ ᱟᱹᱭᱩᱨ ᱠᱮᱫ ᱠᱚᱣᱟᱭ, ᱵᱤᱨ ᱠᱚ ᱵᱚᱞᱚᱭᱮᱱᱟ᱾ ᱚᱨᱚᱱ ᱵᱚᱨᱚᱱ ᱵᱤᱨ ᱛᱟᱞᱟ ᱨᱮᱦᱚᱸ ᱪᱤᱞᱤ ᱡᱤᱵᱽ ᱡᱤᱭᱟᱹᱞᱤ ᱦᱚᱸ ᱵᱟᱝᱠᱚ ᱧᱟᱢ ᱞᱮᱫ ᱠᱚᱣᱟ᱾ ᱮᱱᱠᱷᱟᱱ ᱢᱟ ᱥᱮᱸᱫᱽᱨᱟ ᱦᱚᱲ ᱠᱚ ᱢᱮᱛᱟ ᱫᱮᱭᱟ, "ᱫᱤᱦᱨᱤ ᱵᱟᱵᱟ, ᱯᱟᱞᱮᱱ ᱚᱠᱟ ᱞᱮᱠᱟᱢ ᱵᱚᱸᱜᱟ ᱠᱮᱫ ᱛᱟᱵᱚᱣᱟ, ᱡᱤᱵᱽ ᱡᱤᱭᱟᱹᱞᱤ ᱠᱚ ᱵᱟᱝᱵᱚᱱ ᱧᱟᱢᱮᱫ ᱠᱚᱣᱟ᱾ ᱢᱮᱱᱠᱷᱟᱱ ᱟᱨᱦᱚᱸ ᱫᱮᱞᱟ ᱥᱮ ᱫᱚᱦᱲᱟ ᱠᱟᱨᱛᱮ ᱵᱚᱸᱜᱟ ᱵᱩᱨᱩᱭ ᱢᱮ᱾" ᱩᱱᱨᱮ ᱦᱩᱫᱤᱥ ᱧᱟᱢ ᱠᱮᱫᱟᱭ, ᱫᱤᱥᱟᱹ ᱦᱮᱡ ᱟᱫᱮᱭᱟ ᱫᱤᱦᱨᱤ ᱵᱟᱵᱟ ᱦᱚᱸ, ᱥᱟᱹᱨᱤ ᱩᱛᱟᱹᱨ ᱜᱮᱛᱚ ᱡᱟᱦᱟᱸ ᱵᱚᱸᱜᱟᱭ ᱞᱟᱹᱜᱤᱫ ᱛᱮ ᱪᱩᱱ ᱫᱚᱠᱛᱟ ᱠᱚᱧ ᱥᱟᱡᱟᱣ ᱟᱹᱜᱩ ᱞᱮᱫᱼᱟ, ᱚᱱᱟ ᱢᱟ ᱵᱚᱸᱜᱟᱧ ᱦᱤᱲᱤᱧ ᱟᱠᱟᱫ᱾ ᱛᱚᱵᱮ ᱥᱟᱱᱟᱢ ᱫᱤᱥᱩᱣᱟᱹ ᱠᱚ ᱫᱮᱞᱟ ᱦᱤᱡᱩᱜ ᱛᱟᱵᱚᱱ ᱯᱮ, ᱟᱨᱦᱚᱸ ᱱᱚᱣᱟ ᱪᱩᱱ ᱫᱚᱠᱛᱟ ᱫᱚᱦᱲᱟ ᱵᱚᱱ ᱵᱚᱸᱜᱟᱭᱟ᱾ ᱤᱱᱟᱹ ᱯᱚᱨᱮ ᱜᱮ ᱵᱤᱨ ᱵᱩᱨᱩ ᱟᱨᱦᱚᱸ ᱵᱚᱱ ᱥᱮᱸᱫᱽᱨᱟᱭᱟ᱾ ᱮᱱᱠᱷᱟᱱ ᱢᱟ ᱱᱚᱣᱟ ᱫᱤᱦᱨᱤ ᱵᱟᱵᱟᱣᱟᱜ ᱠᱟᱛᱷᱟ ᱞᱮᱠᱟ ᱛᱮᱜᱮ ᱥᱟᱱᱟᱢ ᱥᱮᱸᱫᱽᱨᱟ ᱨᱮ ᱡᱟᱦᱟᱸ ᱛᱤᱱᱟᱹᱜ ᱜᱮ ᱫᱤᱥᱩᱣᱟᱹ ᱠᱚᱠᱚ ᱦᱮᱡ ᱞᱮᱱᱟ, ᱩᱱᱠᱩ ᱠᱚ ᱡᱟᱣᱨᱟᱭᱮᱱᱟ᱾ ᱟᱨᱦᱚᱸ ᱫᱤᱦᱨᱤ ᱵᱟᱵᱟ ᱠᱚ ᱢᱮᱛᱟᱭ ᱠᱟᱱᱟ, "ᱢᱟ ᱛᱚᱵᱮ ᱫᱤᱦᱨᱤ ᱵᱟᱵᱟ, ᱪᱚᱞᱚ ᱵᱚᱸᱜᱟᱭ ᱛᱟᱵᱚᱱ ᱢᱮ᱾" ᱟᱫᱚ ᱫᱤᱦᱨᱤ ᱵᱟᱵᱟ ᱵᱚᱸᱜᱟ ᱵᱩᱨᱩᱭ ᱞᱟᱹᱜᱤᱫ ᱮ ᱫᱩᱲᱩᱵ ᱮᱱᱟᱭ᱾ ᱡᱟᱦᱟᱸ ᱫᱚ ᱚᱲᱟᱜ ᱠᱷᱚᱱ ᱥᱟᱡᱟᱣ ᱥᱟᱯᱲᱟᱣ ᱤᱫᱤ ᱟᱠᱟᱫ ᱟᱭ ᱪᱩᱱ ᱫᱚᱠᱛᱟ, ᱚᱱᱟ ᱢᱟ ᱵᱟᱭ ᱧᱟᱢ ᱫᱟᱲᱮᱭᱟᱜ ᱠᱟᱱᱟᱭ᱾ ᱢᱮᱱᱠᱷᱟᱱ ᱟᱵᱚᱣᱟᱜ ᱵᱚᱱ ᱵᱟᱲᱟᱭᱮᱜᱼᱟ, ᱯᱟᱹᱦᱤᱞ ᱡᱩᱜᱽ ᱞᱮᱠᱟ ᱛᱮᱫᱚ ᱡᱟᱦᱟᱸ ᱛᱤᱱᱟᱹᱜ ᱜᱮ ᱥᱮᱸᱫᱽᱨᱟ ᱠᱟᱨᱠᱟ ᱥᱮ ᱡᱟᱦᱟᱱ ᱠᱟᱹᱢᱤ ᱠᱚᱨᱮ ᱜᱮ ᱫᱷᱚᱨᱢᱚ ᱥᱟᱹᱠᱷᱤ ᱠᱟᱛᱮ, ᱡᱟᱦᱟᱸ ᱥᱚᱛ ᱡᱩᱜᱽ ᱞᱮᱠᱟᱛᱮ ᱡᱟᱦᱟᱸ ᱠᱚ ᱨᱚᱲᱟ, ᱚᱱᱟ ᱫᱚᱠᱚ ᱠᱟᱹᱢᱤ ᱜᱮᱭᱟ᱾ ᱚᱱᱟ ᱞᱮᱠᱟᱛᱮ ᱚᱱᱟ ᱡᱚᱠᱷᱚᱱ ᱵᱚᱸᱜᱟ ᱵᱩᱨᱩᱭ ᱞᱟᱹᱜᱤᱫ ᱪᱩᱱ ᱫᱚᱠᱛᱟ ᱵᱟᱭ ᱧᱟᱢ ᱫᱟᱲᱮᱭᱟᱜ ᱠᱟᱱ ᱛᱟᱦᱮᱱ ᱚᱠᱛᱚ ᱨᱮᱫᱚ ᱫᱤᱦᱨᱤ ᱵᱟᱵᱟᱭ ᱢᱮᱱ ᱯᱩᱪᱩᱡ ᱠᱮᱜᱼᱟᱭ ᱡᱮ ᱱᱚᱣᱟ ᱵᱚᱸᱜᱟ ᱵᱟᱠᱷᱨᱟ ᱛᱮ ᱤᱧ ᱪᱩᱱ ᱫᱚᱠᱛᱟᱧ, ᱢᱮᱱᱠᱷᱟᱱ ᱡᱟᱦᱟᱸᱭ ᱯᱮ ᱧᱟᱢ ᱠᱟᱛᱤᱧᱟ, ᱤᱧᱤᱡ ᱦᱚᱯᱚᱱ ᱮᱨᱟᱭ ᱦᱟᱨᱟᱣ ᱟᱠᱟᱱᱟᱭ, ᱩᱱᱤᱧ ᱮᱢᱟᱭᱟ᱾ ᱩᱱ ᱚᱠᱛᱚ ᱨᱮᱜᱮ ᱡᱟᱦᱟᱸᱭ ᱟᱠᱚ ᱫᱤᱥᱩᱣᱟᱹ ᱨᱮᱱ ᱜᱮ ᱢᱤᱫᱴᱮᱱ ᱰᱟᱺᱜᱩᱣᱟᱹ ᱠᱚᱲᱟ ᱦᱚᱲᱮ ᱛᱟᱦᱮᱸ ᱠᱟᱱᱟᱭ, ᱩᱱᱤᱭᱮ ᱧᱟᱢ ᱠᱟᱫ ᱛᱟᱭᱟᱭ ᱟᱨ ᱢᱮᱛᱟᱭ ᱠᱟᱱᱟᱭ, "ᱫᱤᱦᱨᱤ ᱵᱟᱵᱟ, ᱱᱚᱣᱟ ᱪᱩᱱ ᱫᱚᱠᱛᱟ ᱢᱟ ᱟᱢᱟᱜ ᱞᱮᱸᱜᱟ ᱫᱷᱟᱨᱮ ᱰᱟᱸᱰᱟ ᱨᱮᱢ ᱨᱮᱵᱮᱫ ᱟᱠᱟᱫᱼᱟ᱾" ᱚᱱᱮ ᱩᱱ ᱚᱠᱛᱚ ᱨᱮ ᱩᱱᱤ ᱫᱤᱦᱨᱤ ᱵᱟᱵᱟ ᱫᱚ ᱟᱭᱟᱜ ᱰᱟᱸᱰᱟᱭ ᱦᱟᱛᱣᱟᱜ ᱞᱮᱫ ᱫᱚ ᱥᱟᱹᱨᱤ ᱩᱛᱟᱹᱨ ᱜᱮ ᱚᱱᱟ ᱪᱩᱱ ᱫᱚᱠᱛᱟ ᱫᱚᱭ ᱧᱟᱢ ᱠᱮᱜᱼᱟ᱾ ᱡᱚᱠᱷᱚᱱᱮ ᱧᱟᱢ ᱠᱮᱜᱼᱟᱭ, ᱠᱟᱛᱷᱟ ᱢᱟᱭ ᱨᱚᱲ ᱯᱩᱪᱩᱭ ᱠᱟᱜᱼᱟᱭ ᱦᱚᱯᱚᱱ ᱮᱨᱟᱭ ᱮᱢᱟᱭᱟᱭ ᱢᱮᱱᱛᱮ, ᱢᱮᱱᱠᱷᱟᱱ ᱚᱱᱟ ᱴᱷᱮᱡ ᱡᱟᱦᱟᱸ ᱪᱩᱱ ᱫᱚᱠᱛᱟ ᱠᱚ ᱵᱚᱸᱜᱟ ᱠᱮᱜᱼᱟᱭ, ᱟᱨᱦᱚᱸ ᱵᱤᱨ ᱵᱩᱨᱩ ᱛᱮ ᱥᱮᱸᱫᱽᱨᱟ ᱠᱟᱨᱠᱟ ᱫᱤᱥᱩᱣᱟᱹ ᱠᱚᱭᱮ ᱟᱹᱭᱩᱨ ᱠᱮᱫ ᱠᱚᱣᱟᱭ᱾ ᱚᱨᱚᱱ ᱵᱚᱨᱚᱱ ᱵᱤᱨ ᱵᱩᱨᱩ ᱠᱚ ᱛᱟᱞᱟ ᱥᱮᱸᱫᱽᱨᱟ ᱠᱟᱨᱠᱟ ᱢᱮᱱ ᱛᱮᱠᱚ ᱵᱚᱞᱚᱭᱮᱱᱟ᱾ ᱡᱟᱦᱟᱸ ᱩᱰᱤᱡ ᱜᱮ ᱥᱟᱹᱞ ᱥᱟᱨᱟᱢ ᱠᱚ ᱧᱟᱢ ᱠᱮᱫ ᱠᱚᱣᱟ, ᱨᱟᱹᱥᱠᱟᱹ ᱜᱮ᱾ ᱟᱫᱚ ᱚᱱᱟ ᱥᱮᱸᱫᱽᱨᱟ ᱠᱟᱨᱠᱟ ᱨᱮ ᱫᱤᱥᱩᱣᱟᱹ ᱠᱚ ᱵᱷᱮᱫᱟᱣᱮᱱᱟ᱾ ᱟᱨ ᱩᱱᱤ ᱫᱤᱦᱨᱤ ᱵᱟᱵᱟ ᱫᱚᱭ ᱦᱩᱫᱤᱥ ᱟᱠᱟᱫᱼᱟᱭ, ᱤᱧ ᱢᱟᱛᱚ ᱤᱧ ᱮᱠᱞᱟ ᱛᱮᱜᱮ ᱱᱚᱰᱮᱧ ᱞᱟᱹᱭ ᱯᱩᱪᱩᱡ ᱟᱠᱟᱫᱼᱟ ᱦᱚᱯᱚᱱ ᱮᱨᱟᱧ ᱮᱢᱟᱭᱟ ᱢᱮᱱᱛᱮ, ᱢᱮᱱᱠᱷᱟᱱ ᱱᱤᱛᱚᱜ ᱢᱟ ᱤᱧ ᱫᱚ ᱚᱲᱟᱜ ᱛᱮ ᱨᱩᱣᱟᱹᱲᱚᱜ ᱦᱩᱭᱩᱜ ᱛᱤᱧᱟ᱾ ᱡᱚᱠᱷᱚᱱ ᱚᱲᱟᱜ ᱛᱮ ᱨᱩᱣᱟᱹᱲ ᱠᱟᱱᱟᱭ, ᱩᱱ ᱚᱠᱛᱚ ᱨᱮ ᱚᱠᱚᱭ ᱦᱚᱸ ᱥᱮᱸᱫᱽᱨᱟ ᱦᱚᱲ ᱵᱟᱭ ᱞᱟᱹᱭ ᱟᱠᱚ ᱠᱟᱱᱟᱭ᱾ ᱟᱨ ᱟᱡ ᱢᱚᱱᱮ ᱢᱚᱛᱚ ᱛᱮ ᱮᱠᱞᱟ ᱜᱮ ᱵᱟᱹᱭ ᱵᱟᱹᱭ ᱛᱮ ᱩᱱᱠᱩ ᱴᱷᱮᱡ ᱠᱷᱚᱡ ᱛᱟᱭᱚᱢ ᱮᱱᱟᱭ ᱟᱨ ᱚᱲᱟᱜ ᱛᱮᱭᱮ ᱨᱩᱣᱟᱹᱲ ᱦᱮᱡ ᱮᱱᱟᱭ᱾ ᱡᱚᱠᱷᱚᱱ ᱥᱮᱸᱫᱽᱨᱟ ᱠᱟᱨᱠᱟ ᱦᱚᱲ ᱫᱤᱥᱩᱣᱟᱹ ᱠᱚ ᱥᱮᱸᱫᱽᱨᱟ ᱵᱷᱟᱜᱟᱣ ᱮᱱᱟ, ᱤᱱᱟᱹ ᱚᱠᱛᱚ ᱠᱚ ᱩᱭᱦᱟᱹᱨ ᱠᱮᱜᱼᱟ, ᱪᱚᱞᱚ ᱱᱤᱛᱚᱜ ᱢᱟ ᱚᱲᱟᱜ ᱛᱮᱵᱚᱱ ᱨᱩᱣᱟᱹᱲᱟ᱾ ᱟᱫᱚ ᱨᱩᱣᱟᱹᱲ ᱚᱠᱛᱚ ᱨᱮ ᱠᱚ ᱢᱮᱱᱮᱜᱼᱟ, ᱫᱤᱦᱨᱤ ᱵᱟᱵᱟ ᱛᱟᱵᱚ ᱚᱠᱟᱭᱮᱱᱟᱭ? ᱩᱱᱤ ᱢᱟᱛᱚᱭ ᱞᱟᱹᱭ ᱞᱮᱜᱼᱟᱭ, ᱦᱚᱯᱚᱱ ᱮᱨᱟ ᱮᱢᱟᱦᱟᱭᱟᱭ ᱩᱱᱤ ᱠᱚᱲᱟ ᱵᱟᱠᱷᱨᱟ ᱛᱮ᱾ ᱢᱮᱱᱠᱷᱟᱱ ᱡᱟᱦᱟᱸ ᱜᱮ ᱫᱤᱦᱨᱤ ᱵᱟᱵᱟᱣᱟᱜ ᱠᱟᱛᱷᱟ ᱠᱟᱱᱟ, ᱱᱚᱣᱟ ᱠᱟᱛᱷᱟ ᱢᱟᱛᱚ ᱯᱩᱨᱟᱹᱣ ᱜᱮ ᱦᱩᱭᱩᱜᱼᱟ, ᱥᱮ ᱱᱩᱭ ᱠᱚᱲᱟ ᱞᱟᱜᱟᱱ ᱛᱮ ᱵᱟᱹᱦᱩ ᱢᱟᱛᱚ ᱤᱫᱤᱭᱮ ᱜᱮ ᱦᱩᱭᱩᱜᱼᱟ᱾ ᱨᱟᱹᱥᱠᱟᱹ ᱨᱮᱭᱟᱜ ᱠᱟᱛᱷᱟ᱾ ᱥᱟᱱᱟᱢ ᱦᱚᱲ ᱠᱚ ᱦᱩᱫᱤᱥ ᱠᱮᱜᱼᱟ, ᱪᱚᱞᱚ ᱛᱚᱵᱮ ᱫᱤᱦᱨᱤ ᱵᱟᱵᱟᱣᱟᱜ ᱚᱲᱟᱜ, ᱟᱨ ᱡᱟᱦᱟᱸ ᱨᱮᱜᱮ ᱢᱮᱱᱟᱭᱟ ᱫᱤᱦᱨᱤ ᱵᱟᱵᱟ, ᱩᱱᱤ ᱵᱚᱱ ᱧᱟᱯᱟᱢᱮᱭᱟ, ᱧᱟᱢᱮᱭᱟ ᱵᱚᱱ, ᱟᱨ ᱦᱚᱯᱚᱱ ᱮᱨᱟ ᱛᱟᱭ ᱫᱚ ᱱᱩᱭ ᱵᱟᱠᱷᱨᱟ ᱢᱮᱱᱟᱭᱟ ᱥᱮ ᱞᱟᱹᱭ ᱠᱟᱜᱼᱟᱭ, ᱱᱩᱭ ᱫᱚᱵᱚᱱ ᱤᱫᱤ ᱛᱚᱨᱟᱭᱮᱭᱟ᱾ ᱛᱚᱵᱮ ᱥᱮᱸᱫᱽᱨᱟ ᱠᱟᱨᱠᱟ ᱦᱚᱲ ᱡᱚᱛᱚ ᱠᱚ ᱵᱤᱨ ᱵᱩᱨᱩ ᱠᱷᱚᱱ ᱠᱚ ᱟᱬᱜᱚ ᱯᱷᱮᱰ ᱮᱱᱟ ᱟᱨ ᱫᱤᱦᱨᱤ ᱵᱟᱵᱟ ᱚᱲᱟᱜ ᱛᱮᱠᱚ ᱥᱮᱱ ᱪᱟᱞᱟᱣ ᱮᱱᱟ᱾ ᱢᱮᱱᱠᱷᱟᱱ ᱫᱤᱦᱨᱤ ᱵᱟᱵᱟ ᱢᱟ ᱚᱠᱟ ᱥᱮᱫ ᱪᱚᱭ ᱩᱠᱩᱭᱮᱱᱟᱭ᱾ ᱤᱱᱟᱹᱜ ᱠᱷᱟᱱ ᱜᱮ ᱥᱮᱸᱫᱽᱨᱟ ᱠᱟᱨᱠᱟ ᱦᱚᱲ ᱫᱤᱦᱨᱤ ᱵᱟᱵᱟ ᱚᱲᱟᱜ ᱠᱚ ᱥᱮᱴᱮᱨ ᱠᱮᱜᱼᱟ ᱟᱨ ᱫᱤᱦᱨᱤ ᱵᱟᱵᱟ ᱜᱚᱴᱟ ᱠᱚ ᱯᱟᱱᱛᱮᱭᱮ ᱠᱟᱱᱟ᱾ ᱫᱤᱦᱨᱤ ᱵᱟᱵᱟ ᱫᱚ ᱵᱟᱠᱚ ᱧᱟᱢ ᱞᱮᱫᱮᱭᱟ᱾ ᱮᱱᱠᱷᱟᱱ ᱢᱟ ᱚᱲᱟᱜ ᱠᱚ ᱵᱚᱞᱚᱭᱮᱱᱟ ᱢᱚᱬᱮ ᱦᱚᱲ ᱜᱟᱱ᱾ ᱟᱫᱚ ᱵᱚᱛᱚᱨ ᱡᱟᱞᱟᱛᱮ ᱫᱤᱦᱨᱤ ᱵᱟᱵᱟ ᱦᱚᱯᱚᱱ ᱮᱨᱟ ᱫᱚ ᱫᱟᱹᱣᱲᱟᱹ ᱛᱮᱭᱮ ᱦᱟᱹᱨᱩᱵ ᱟᱠᱟᱱᱟᱭ, ᱫᱤᱦᱨᱤ ᱵᱟᱵᱟᱭ ᱦᱚᱯᱚᱱ ᱮᱨᱟ᱾ ᱮᱱᱠᱷᱟᱱ ᱢᱟ ᱩᱱᱠᱩ ᱥᱮᱸᱫᱽᱨᱟ ᱦᱚᱲ ᱢᱟ ᱚᱱᱟ ᱫᱟᱹᱣᱲᱟᱹ ᱠᱚ ᱧᱮᱞ ᱠᱮᱜᱼᱟ, ᱫᱟᱹᱣᱲᱟᱹ ᱨᱮᱠᱚ ᱧᱟᱢ ᱠᱮᱫᱮᱭᱟ ᱦᱚᱯᱚᱱ ᱮᱨᱟ ᱢᱟ᱾ ᱟᱫᱚ ᱠᱚ ᱢᱮᱱᱟ, "ᱱᱚᱜᱼᱚᱭ ᱛᱚ ᱠᱟᱹᱢᱤ ᱢᱟ ᱜᱟᱱ ᱮᱱᱟ, ᱪᱚᱞᱚ ᱱᱚᱣᱟ ᱟᱹᱰᱤ ᱵᱷᱟᱹᱜᱟᱹᱱ ᱠᱟᱛᱷᱟ ᱠᱟᱱᱟ᱾" ᱚᱱᱟ ᱫᱟᱹᱣᱲᱟᱹ ᱨᱮᱜᱮ ᱠᱚ ᱥᱟᱢᱟᱣ ᱠᱮᱫᱮᱭᱟ ᱟᱨ ᱚᱸᱰᱮ ᱠᱷᱚᱡ ᱠᱚ ᱛᱩᱞ ᱚᱰᱚᱠ ᱠᱮᱫᱮᱭᱟ᱾ ᱡᱚᱠᱷᱚᱱ ᱠᱚ ᱛᱩᱞ ᱚᱰᱚᱠ ᱠᱮᱫᱮᱭᱟ, ᱫᱤᱦᱨᱤ ᱵᱟᱵᱟᱣᱟᱜ ᱚᱲᱟᱜ ᱢᱟᱛᱚ ᱢᱤᱫᱴᱮᱡ ᱜᱮ, ᱢᱮᱱᱠᱷᱟᱱ ᱨᱟᱪᱟ ᱫᱚ ᱜᱚᱴᱟ ᱯᱟᱦᱴᱟ ᱠᱷᱚᱱ ᱯᱟᱹᱪᱨᱤ ᱠᱟᱛᱮ ᱮᱥᱮᱫ ᱛᱟᱦᱮᱸ ᱞᱮᱱᱟ᱾ ᱵᱟᱦᱨᱮ ᱚᱰᱚᱠᱚᱜ ᱞᱟᱹᱜᱤᱫ ᱫᱩᱣᱟᱹᱨ ᱫᱚ ᱦᱩᱰᱤᱧ ᱧᱚᱜ ᱜᱮ ᱛᱟᱦᱮᱸ ᱠᱟᱱᱟ, ᱢᱮᱱᱠᱷᱟᱱ ᱫᱟᱹᱣᱲᱟᱹ ᱢᱟ ᱞᱟᱹᱴᱩ ᱛᱟᱦᱮᱸ ᱞᱮᱱᱟ᱾ ᱚᱱᱟ ᱫᱟᱹᱣᱲᱟᱹ ᱵᱟᱦᱨᱮ ᱵᱟᱭ ᱚᱰᱚᱠᱚᱜ ᱠᱟᱱ ᱛᱟᱦᱮᱸ ᱠᱷᱟᱹᱛᱤᱨ ᱛᱮ ᱡᱟᱦᱟᱸᱭ ᱠᱚᱲᱟᱭ ᱛᱟᱦᱮᱸ ᱠᱟᱱᱟᱭ, ᱩᱱᱤ ᱠᱚ ᱜᱷᱚᱬᱟ ᱠᱮᱫᱮᱭᱟ ᱟᱨ ᱡᱟᱦᱟᱸᱭ ᱵᱟᱹᱦᱩ ᱠᱩᱲᱤ ᱫᱟᱹᱣᱲᱟᱹ ᱛᱮᱠᱚ ᱛᱩᱞ ᱚᱰᱚᱠ ᱠᱟᱫᱮᱭᱟ, ᱚᱱᱟ ᱯᱟᱹᱪᱨᱤ ᱦᱟᱱᱟ ᱥᱟᱨ ᱱᱟᱣᱟ ᱥᱟᱨ ᱠᱤᱱ ᱛᱟᱦᱮᱸᱭᱮᱱᱟ᱾ ᱚᱱᱟ ᱠᱷᱟᱹᱛᱤᱨ ᱛᱮᱠᱚ ᱜᱷᱚᱬᱟ ᱠᱮᱫᱮᱭᱟ ᱡᱟᱶᱟᱭ ᱠᱚᱲᱟ ᱫᱚ᱾ ᱟᱨ ᱵᱟᱹᱦᱩ ᱠᱩᱲᱤ ᱫᱚ ᱫᱟᱹᱣᱲᱟᱹ ᱪᱮᱛᱟᱱ ᱨᱮᱜᱮ ᱛᱩᱞ ᱠᱟᱛᱮ ᱚᱱᱟ ᱫᱤᱦᱨᱤ ᱯᱟᱹᱪᱨᱤ ᱡᱟᱦᱟᱸ ᱛᱟᱞᱟᱨᱮ ᱛᱟᱦᱮᱸᱭᱮᱱᱟ, ᱚᱱᱟ ᱪᱮᱛᱟᱱ ᱠᱷᱚᱡ ᱜᱮ ᱥᱤᱸᱫᱽᱨᱟᱹ ᱫᱟᱱ ᱥᱮ ᱥᱤᱸᱫᱩᱨ ᱟᱫᱮᱭᱟᱭ, ᱵᱟᱯᱞᱟ ᱛᱟᱹᱠᱤᱱ ᱦᱩᱭᱮᱱᱟ᱾ ᱢᱮᱱᱠᱷᱟᱱ ᱡᱟᱦᱟᱸ ᱟᱡ ᱟᱭᱳ ᱵᱟᱵᱟ ᱠᱩᱲᱤ ᱨᱮᱱ ᱵᱟᱝᱠᱤᱱ ᱛᱟᱦᱮᱸ ᱠᱟᱱᱟ, ᱩᱱᱤ ᱚᱸᱰᱮ ᱠᱷᱚᱱ ᱡᱟᱦᱟᱸ ᱯᱟᱹᱪᱨᱤ ᱱᱤᱭᱟᱹᱥᱟᱨ ᱥᱟᱵ ᱠᱟᱛᱮ ᱯᱟᱨᱚᱢ ᱠᱮᱫᱮᱭᱟᱭ ᱟᱨ ᱨᱟᱹᱥᱠᱟᱹ ᱜᱮ ᱵᱟᱹᱦᱩ ᱞᱟᱹᱭ ᱠᱟᱛᱮ ᱡᱟᱶᱟᱭ ᱥᱟᱶᱛᱮ ᱵᱟᱹᱦᱩ ᱡᱟᱶᱟᱭ ᱠᱚᱲᱟᱣᱟᱜ ᱚᱲᱟᱜ ᱠᱚ ᱟᱹᱜᱩ ᱥᱮᱴᱮᱨ ᱠᱮᱫᱮᱭᱟ᱾ ᱮᱱᱠᱷᱟᱱ ᱢᱟ ᱡᱟᱦᱟᱸ ᱫᱤᱦᱨᱤ ᱵᱟᱵᱟᱭ ᱞᱟᱹᱭ ᱯᱩᱪᱩᱡ ᱞᱮᱫᱟᱭ, ᱵᱟᱯᱞᱟ ᱚᱠᱛᱚ ᱨᱮ ᱟᱡ ᱥᱮ ᱟᱹᱠᱤᱱ ᱛᱤᱨᱤ ᱯᱩᱨᱩᱥ ᱢᱟ ᱵᱟᱹᱠᱤᱱ ᱛᱟᱦᱮᱸ ᱞᱮᱱᱟ, ᱮᱱᱛᱮ ᱨᱮᱦᱚᱸ ᱦᱚᱯᱚᱱ ᱮᱨᱟ ᱢᱟᱠᱚ ᱤᱫᱤ ᱠᱮᱫᱮᱭᱟ᱾ ᱮᱱᱠᱷᱟᱱ ᱢᱟ ᱱᱩᱭ ᱢᱟ ᱛᱟᱭᱚᱢ ᱛᱮ ᱡᱟᱞᱟ ᱛᱟᱞᱟᱨᱮ ᱛᱟᱦᱮᱸᱭᱮᱱᱟᱭ ᱡᱮ ᱦᱚᱯᱚᱱ ᱮᱨᱟᱭ ᱚᱠᱚᱭᱮ ᱤᱫᱤ ᱠᱮᱫᱮᱭᱟ ᱥᱮ ᱚᱠᱟᱨᱮᱱ ᱠᱟᱱᱟᱭ, ᱚᱱᱟ ᱛᱚᱞᱟᱥ ᱢᱟᱛᱚ ᱦᱟᱛᱟᱣ ᱦᱩᱭᱩᱜᱼᱟ᱾ ᱮᱱᱠᱷᱟᱱ ᱢᱟ ᱟᱹᱛᱩ ᱦᱚᱲᱮ ᱞᱟᱹᱭᱟᱫ ᱠᱚᱣᱟᱭ ᱡᱮᱢᱚᱱ ᱱᱤᱝᱠᱟ ᱜᱷᱚᱴᱚᱱᱟ ᱦᱩᱭ ᱠᱟᱱᱟ᱾ ᱡᱟᱦᱟᱸ ᱛᱤᱱᱟᱹᱜ ᱜᱮ ᱱᱚᱣᱟ ᱠᱟᱹᱢᱤ ᱨᱮ ᱟᱹᱛᱩ ᱦᱚᱲ ᱠᱚ, ᱟᱹᱛᱩ ᱢᱟᱹᱡᱷᱤ ᱵᱟ ᱥᱮ ᱟᱹᱛᱩ ᱨᱮᱱ ᱡᱮᱛᱮ ᱞᱮᱠᱟᱱ ᱦᱚᱲ ᱠᱚ, ᱪᱚᱞᱚ ᱜᱚᱲᱚᱣᱟᱹᱧ ᱯᱮ, ᱚᱠᱟᱨᱮ ᱢᱮᱱᱟᱭᱟᱭ, ᱡᱩᱫᱤ ᱡᱤᱣᱮᱫ ᱜᱮᱭᱟᱭ ᱢᱮᱱᱠᱷᱟᱱ ᱵᱚᱱ ᱟᱹᱜᱩ ᱨᱩᱣᱟᱹᱲᱮᱭᱟ, ᱟᱨ ᱡᱩᱫᱤ ᱜᱚᱡ ᱠᱟᱱᱟᱭ ᱢᱮᱱᱠᱷᱟᱱ ᱩᱱᱤᱭᱟᱜ ᱡᱟᱝ ᱵᱟᱦᱟ ᱛᱮ ᱦᱚᱸᱵᱚᱱ ᱟᱹᱜᱩᱭ ᱛᱟᱭᱟ᱾ ᱨᱟᱹᱥᱠᱟᱹ ᱨᱮᱭᱟᱜ ᱠᱟᱛᱷᱟ, ᱵᱟᱯᱞᱟ, ᱡᱟᱦᱟᱸ ᱚᱱᱟ ᱴᱷᱮᱱ ᱫᱩᱣᱟᱹᱨ ᱵᱟᱯᱞᱟ, ᱫᱩᱣᱟᱹᱨ ᱨᱮᱜᱮ ᱦᱩᱭᱮᱱᱟ, ᱚᱱᱟ ᱠᱷᱟᱹᱛᱤᱨ ᱛᱮ ᱧᱩᱛᱩᱢ ᱮᱱᱟ ᱫᱩᱣᱟᱹᱨ ᱵᱟᱯᱞᱟ᱾ ᱢᱮᱱᱠᱷᱟᱱ ᱤᱫᱤ ᱠᱟᱫᱮᱭᱟ ᱠᱚ, 7 ᱢᱟᱦᱟ ᱠᱩᱲᱟᱹᱣ ᱮᱱᱟ᱾ 7 ᱢᱟᱦᱟ ᱯᱚᱨᱮ ᱨᱮ ᱯᱟᱸᱡᱟ ᱯᱟᱸᱡᱟ ᱛᱮ, ᱯᱟᱱᱛᱮ ᱯᱟᱱᱛᱮ ᱛᱮ ᱡᱟᱶᱟᱭ ᱚᱲᱟᱜ ᱠᱚ ᱥᱮᱱ ᱪᱟᱞᱟᱣ ᱮᱱᱟ᱾ ᱫᱤᱦᱨᱤ ᱵᱟᱵᱟ ᱟᱛᱳ ᱨᱮᱱ ᱦᱚᱲ ᱠᱚ ᱛᱚᱞᱟᱥ ᱠᱚ ᱧᱟᱢ ᱠᱮᱜᱼᱟ᱾ ᱮᱱᱠᱷᱟᱱ ᱢᱟ ᱠᱷᱚᱵᱚᱨ ᱠᱚ ᱧᱟᱢ ᱠᱮᱫ ᱠᱷᱟᱱ ᱫᱤᱦᱨᱤ ᱵᱟᱵᱟ ᱫᱚ 7 ᱢᱟᱦᱟ ᱯᱚᱨᱮ ᱨᱮ ᱩᱱᱤ ᱟᱹᱜᱩᱭ ᱥᱮᱱ ᱮᱱᱟᱭ᱾ ᱚᱱᱟ ᱨᱟᱹᱜᱤ ᱛᱮ ᱫᱤᱦᱨᱤ ᱵᱟᱵᱟ ᱫᱚ ᱟᱭᱤᱡ ᱦᱚᱯᱚᱱ ᱮᱨᱟ ᱮᱠᱟᱭᱮ ᱟᱹᱜᱩ ᱨᱩᱣᱟᱹᱲ ᱠᱮᱫᱮᱭᱟᱭ᱾ ᱟᱨ ᱡᱟᱶᱟᱭ ᱠᱚᱲᱟ ᱫᱚ ᱵᱟᱭ ᱢᱮᱛᱟ ᱫᱮᱭᱟ ᱪᱮᱫ ᱦᱚᱸ᱾ ᱩᱱᱤ ᱨᱮᱱ ᱮᱸᱜᱟᱛ ᱟᱯᱟᱛ ᱜᱮ ᱢᱮᱛᱟᱜ ᱠᱚᱣᱟᱭ, ᱢᱮᱛᱟᱦᱟᱜ ᱠᱤᱱᱟᱭ ᱡᱮ ᱟᱯᱮ ᱦᱚᱸ ᱢᱟ 7 ᱢᱟᱦᱟ ᱯᱚᱨᱮ ᱟᱹᱜᱩ ᱞᱟᱜᱟᱱ ᱛᱮ ᱥᱮᱱᱚᱜ ᱯᱮ᱾ ᱟᱫᱚ ᱨᱟᱹᱥᱠᱟᱹ ᱨᱮᱭᱟᱜ ᱠᱟᱛᱷᱟ ᱱᱚᱜᱼᱚ ᱱᱚᱝᱠᱟ ᱟᱵᱚᱣᱟᱜ ᱥᱟᱶᱛᱟ ᱨᱮ, ᱡᱟᱦᱟᱸ ᱫᱚ 7 ᱢᱟᱦᱟ ᱨᱮ ᱟᱯᱟ ᱵᱟᱨᱮ ᱚᱲᱟᱜ ᱛᱮᱠᱚ ᱤᱫᱤ ᱠᱚᱣᱟ, ᱚᱸᱰᱮ 7 ᱢᱟᱦᱟᱭ ᱛᱟᱦᱮᱱᱟᱭ᱾ ᱤᱱᱟᱹ ᱛᱟᱭᱚᱢ ᱡᱟᱶᱟᱭ ᱯᱟᱦᱴᱟ ᱨᱮᱱ ᱦᱚᱸ ᱟᱯᱟᱛ ᱛᱮᱫ ᱛᱟᱠᱚ ᱟᱨᱦᱚᱸ ᱠᱚ ᱟᱹᱜᱩ ᱨᱩᱣᱟᱹᱲᱮᱭᱟ᱾ ᱡᱟᱶᱟᱭ ᱛᱮᱫ ᱫᱚ ᱯᱳᱭᱞᱳ ᱟᱹᱜᱩ ᱫᱚ ᱵᱟᱭ ᱥᱮᱱᱚᱜᱼᱟ᱾ ᱛᱚᱵᱮ ᱱᱚᱜᱼᱚ ᱱᱚᱝᱠᱟ ᱟᱵᱚ ᱥᱮᱫᱟᱭ ᱥᱮᱨᱣᱟ ᱨᱮᱭᱟᱜ ᱠᱟᱛᱷᱟ ᱢᱮᱱᱟᱜᱼᱟ, ᱯᱳᱭᱞᱳ ᱵᱟᱯᱞᱟ ᱛᱚᱨᱟ ᱤᱫᱤ ᱨᱩᱣᱟᱹᱲ ᱨᱮᱫᱚ ᱱᱤᱡᱮ ᱡᱟᱶᱟᱭ ᱛᱮᱫ ᱫᱚ ᱵᱟᱭ ᱥᱮᱱᱚᱜᱼᱟᱭ᱾ ᱱᱚᱜᱼᱚ ᱱᱚᱣᱟ ᱠᱷᱟᱹᱛᱤᱨ ᱛᱮ ᱡᱮᱢᱚᱱ ᱡᱮ ᱡᱟᱶᱟᱭ ᱠᱚᱲᱟ ᱪᱮᱛᱟᱱ ᱨᱮᱢᱟ ᱠᱤᱪᱷᱩ ᱨᱟᱹᱜᱤ ᱛᱟᱭ ᱛᱟᱦᱮᱸ ᱠᱟᱱᱟ, ᱚᱱᱟ ᱠᱷᱟᱹᱛᱤᱨ ᱛᱮ ᱩᱱᱤ ᱫᱚ ᱮᱸᱜᱟᱛ ᱟᱯᱟᱛ ᱠᱚᱜᱮᱭᱮ ᱵᱷᱮᱡᱟ ᱠᱚᱣᱟᱭ᱾ ᱤᱱᱟᱹ ᱯᱚᱨᱮ ᱱᱤᱛᱚᱜ ᱡᱟᱦᱟᱸ ᱥᱮᱫᱟᱭ ᱥᱮᱨᱣᱟ ᱨᱮᱭᱟᱜ ᱞᱮᱠᱟᱛᱮ ᱥᱮᱫᱟᱭ ᱵᱟᱹᱨᱭᱟᱹᱛ ᱨᱮᱫᱚ ᱵᱟᱹᱦᱩ ᱯᱟᱦᱴᱟ ᱠᱷᱚᱱ ᱡᱚᱢ ᱧᱩ ᱵᱟᱝ ᱠᱚ ᱮᱢᱟ ᱠᱚ ᱠᱟᱱ ᱛᱟᱦᱮᱱᱟ᱾ ᱚᱱᱮ ᱡᱮ ᱥᱮᱸᱫᱽᱨᱟ ᱦᱚᱲ ᱫᱚᱠᱚ ᱪᱟᱞᱟᱣ ᱞᱮᱱᱟ ᱥᱮᱸᱫᱽᱨᱟ ᱢᱮᱱᱛᱮ, ᱚᱱᱟ ᱠᱷᱟᱹᱛᱤᱨ ᱥᱮᱸᱫᱽᱨᱟ ᱦᱚᱲ ᱫᱚ ᱫᱟᱨᱮ ᱵᱩᱴᱟᱹ ᱨᱮ, ᱥᱤᱛᱩᱝ ᱫᱤᱱ ᱛᱟᱦᱮᱸ ᱠᱟᱱᱟ, ᱫᱟᱨᱮ ᱵᱩᱴᱟᱹ ᱨᱮᱠᱚ ᱰᱮᱨᱟᱣ ᱟᱠᱟᱱ ᱛᱟᱦᱮᱱᱟ᱾ ᱟᱨ ᱩᱱᱠᱩ ᱥᱮᱸᱫᱽᱨᱟ ᱦᱚᱲ ᱫᱚ ᱟᱠᱚᱣᱟᱜ ᱡᱟᱦᱟᱸ ᱛᱤᱱᱟᱹᱜ ᱜᱷᱮᱸᱴ ᱢᱚᱴᱨᱟ ᱠᱟᱛᱮ ᱠᱚ ᱥᱮᱱ ᱟᱠᱟᱱ ᱛᱟᱦᱮᱱᱟ, ᱚᱱᱟᱜᱮ ᱚᱱᱟ ᱫᱚᱠᱚ ᱡᱚᱢ ᱧᱩᱭᱮᱫ ᱛᱟᱦᱮᱱᱟ᱾ ᱩᱱ ᱚᱠᱛᱚ ᱨᱮ ᱡᱟᱦᱟᱸ ᱵᱟᱹᱦᱩ ᱯᱟᱦᱴᱟ ᱥᱮᱫ ᱠᱷᱚᱱ ᱡᱚᱢ ᱧᱩ ᱪᱮᱫ ᱦᱚᱸ ᱵᱟᱝ ᱠᱚ ᱧᱟᱢ ᱞᱮᱫ ᱛᱮ, ᱥᱮᱫᱟᱭ ᱵᱟᱹᱨᱭᱟᱹᱛ ᱨᱮᱫᱚ ᱯᱟᱹᱦᱤᱞ ᱛᱮᱫᱚ ᱡᱟᱦᱟᱸᱭ ᱦᱟᱲᱟᱢ ᱦᱟᱯᱲᱟᱢ ᱠᱚ ᱥᱮ ᱵᱟᱵᱟ ᱛᱟᱠᱚ ᱠᱚ ᱞᱟᱹᱭᱟ, ᱯᱟᱹᱦᱤᱞ ᱫᱚ ᱛᱟᱲᱟᱢ ᱛᱮᱜᱮ ᱞᱮ ᱥᱮᱱᱚᱜ ᱠᱟᱱ ᱛᱟᱦᱮᱱᱟ ᱟᱨ ᱵᱟᱹᱨᱭᱟᱹᱛ ᱫᱟᱠᱟ ᱠᱚᱦᱚᱸ ᱵᱟᱹᱦᱩ ᱚᱲᱟᱜ ᱠᱷᱚᱱ ᱵᱟᱝ ᱧᱟᱢᱚᱜ ᱠᱟᱱ ᱛᱟᱦᱮᱱᱟ᱾ ᱡᱟᱦᱟᱸᱭ ᱫᱚ ᱡᱟᱶᱟᱭ ᱯᱟᱦᱴᱟ ᱠᱷᱚᱱ ᱜᱮ ᱰᱮᱨᱟ ᱫᱟᱠᱟ ᱢᱮᱱᱛᱮ ᱞᱮ ᱤᱫᱤᱭᱮᱫ ᱛᱟᱦᱮᱱᱟ, ᱪᱟᱣᱞᱮ ᱠᱚ ᱚᱸᱰᱮ ᱜᱮ ᱫᱟᱠᱟ ᱠᱟᱛᱮ ᱠᱚ ᱡᱚᱢᱮᱫ ᱛᱟᱦᱮᱱᱟ᱾ ᱡᱟᱦᱟᱸ ᱫᱚ ᱱᱚᱣᱟ ᱠᱟᱹᱦᱱᱤ ᱦᱚᱛᱮᱛᱮ ᱟᱵᱚ ᱵᱚᱱ ᱵᱟᱲᱟᱭ ᱠᱮᱜᱼᱟ, ᱱᱤᱛᱚᱜ ᱦᱚᱸ ᱡᱟᱦᱟᱸ ᱜᱮ ᱫᱩᱣᱟᱹᱨ ᱵᱟᱯᱞᱟ ᱥᱮ ᱥᱟᱹᱜᱩᱱ ᱵᱟᱯᱞᱟ ᱦᱩᱭᱩᱜ ᱠᱟᱱ ᱛᱟᱵᱚᱣᱟ, ᱩᱱ ᱚᱠᱛᱚ ᱨᱮ ᱫᱟᱹᱣᱲᱟᱹ ᱛᱮᱜᱮ ᱵᱟᱹᱦᱩ ᱠᱩᱲᱤ ᱵᱚᱱ ᱛᱩᱞ ᱚᱰᱚᱠᱮᱫ ᱠᱚᱣᱟ᱾ ᱟᱨ ᱚᱱᱟ ᱠᱷᱟᱹᱛᱤᱨ ᱛᱮᱜᱮ ᱡᱟᱦᱟᱸ ᱱᱤᱛᱚᱜ ᱥᱤᱸᱫᱽᱨᱟᱹ ᱫᱟᱱ ᱦᱩᱭᱩᱜ ᱠᱟᱱᱟ, ᱡᱟᱦᱟᱸ ᱜᱮ ᱫᱩᱣᱟᱹᱨ ᱵᱟᱯᱞᱟ ᱠᱚᱨᱮ ᱯᱟᱹᱪᱨᱤ ᱵᱟᱝ ᱛᱟᱦᱮᱱ ᱠᱟᱱᱟ, ᱚᱱᱟ ᱵᱚᱫᱚᱞ ᱛᱮ ᱜᱟᱢᱪᱷᱟ ᱜᱮ ᱫᱮᱦᱨᱤ ᱯᱟᱹᱪᱨᱤ ᱵᱚᱱ ᱵᱮᱱᱟᱣᱮᱫᱼᱟ᱾ ᱚᱱᱟ ᱠᱷᱟᱹᱛᱤᱨ ᱛᱮ ᱡᱮᱢᱚᱱ ᱯᱟᱹᱦᱤᱞ ᱩᱛᱟᱹᱨ ᱥᱮᱨᱣᱟ ᱠᱚ ᱛᱚᱞ ᱞᱮᱫᱼᱟ, ᱩᱱ ᱚᱠᱛᱚ ᱨᱮ ᱫᱮᱦᱨᱤ ᱯᱟᱹᱪᱨᱤ ᱛᱟᱦᱮᱸ ᱠᱟᱱᱟ, ᱢᱮᱱᱠᱷᱟᱱ ᱚᱱᱟ ᱫᱮᱦᱨᱤ ᱯᱟᱹᱪᱨᱤ ᱞᱮᱠᱟᱜᱮ ᱱᱤᱛ ᱦᱚᱸ ᱜᱟᱢᱪᱷᱟ ᱫᱚᱵᱚᱱ ᱮᱢᱟ᱾ ᱤᱱᱠᱟᱜᱮ ᱫᱟᱹᱣᱲᱟᱹ ᱡᱟᱦᱟᱸ ᱵᱚᱱ ᱞᱟᱜᱟᱣᱮᱫᱼᱟ, ᱚᱱᱮ ᱡᱮ ᱫᱮᱦᱨᱤ ᱦᱚᱯᱚᱱ ᱮᱨᱟ ᱫᱟᱹᱣᱲᱟᱹ ᱨᱮᱠᱚ ᱧᱟᱢ ᱞᱮᱫᱮᱭᱟ, ᱫᱟᱹᱣᱲᱟᱹ ᱛᱮ ᱩᱠᱩ ᱟᱠᱟᱱ ᱛᱟᱦᱮᱱᱟᱭ᱾ ᱟᱫᱚ ᱚᱱᱟ ᱫᱟᱹᱣᱲᱟᱹ ᱛᱮᱜᱮ ᱠᱚ ᱠᱩᱴᱩᱢ ᱥᱮ ᱛᱩᱞ ᱚᱰᱚᱠ ᱞᱮᱫᱮᱭᱟ᱾ ᱚᱱᱟ ᱠᱷᱟᱹᱛᱤᱨ ᱛᱮ ᱩᱱ ᱨᱮᱭᱟᱜ ᱫᱤᱥᱟᱹ ᱛᱮᱜᱮ ᱡᱟᱦᱟᱸ ᱫᱟᱹᱣᱲᱟᱹ ᱫᱚ ᱱᱤᱛ ᱦᱟᱹᱵᱤᱡ ᱵᱚᱱ ᱛᱩᱞ ᱚᱰᱚᱠᱮᱫ ᱠᱚᱣᱟ ᱨᱟᱹᱥᱠᱟᱹ ᱜᱮ᱾ ᱛᱚᱵᱮ ᱱᱚᱜᱼᱚ ᱱᱚᱝᱠᱟ ᱥᱮᱫᱟᱭ ᱥᱮᱨᱣᱟ ᱨᱮᱭᱟᱜ ᱠᱟᱛᱷᱟ ᱞᱮᱠᱟᱛᱮ ᱟᱵᱚᱣᱟᱜ ᱥᱮᱨᱣᱟ ᱥᱮᱪᱮᱫ ᱞᱮᱠᱟᱛᱮ, ᱡᱟᱦᱟᱸ ᱫᱚ ᱯᱟᱹᱦᱤᱞ ᱠᱷᱚᱡ ᱥᱟᱶᱛᱟ ᱨᱮ ᱡᱟᱦᱟᱸ ᱛᱚᱞ ᱦᱮᱡ ᱟᱠᱟᱱᱟ, ᱟᱹᱱ ᱟᱹᱨᱤ ᱢᱮᱱᱟᱜ ᱛᱟᱵᱚᱣᱟ, ᱚᱱᱟᱜᱮ ᱱᱤᱛ ᱦᱟᱹᱵᱤᱡ ᱵᱚᱱ ᱠᱟᱹᱢᱤ ᱠᱟᱱᱟ᱾ ᱟᱨ ᱱᱚᱣᱟ ᱠᱟᱹᱢᱤ ᱵᱚᱱ ᱠᱟᱹᱢᱤ ᱠᱟᱱ ᱠᱷᱟᱹᱛᱤᱨ ᱛᱮ ᱟᱵᱚᱣᱟᱜ ᱟᱹᱨᱤᱪᱟᱹᱞᱤ ᱟᱨ ᱥᱟᱶᱦᱮᱫ ᱦᱚᱨᱟ ᱫᱚ, ᱠᱟᱹᱢᱤ ᱦᱚᱨᱟ ᱫᱚᱵᱚ ᱮᱴᱟᱜ ᱪᱷᱟᱹᱛᱤᱠ ᱡᱟᱹᱛᱤ ᱠᱷᱚᱱ ᱫᱚ ᱡᱩᱫᱟᱹ ᱧᱚᱜ ᱜᱮᱭᱟ᱾ ᱛᱟᱦᱞᱮ ᱱᱚᱣᱟ ᱠᱟᱹᱦᱱᱤ ᱞᱮᱠᱟᱛᱮ ᱵᱚᱱ ᱟᱸᱡᱚᱢ ᱠᱮᱜᱼᱟ ᱡᱮ ᱟᱵᱚᱣᱟᱜ ᱥᱟᱶᱦᱮᱫ ᱠᱟᱹᱦᱱᱤ ᱞᱮᱠᱟᱛᱮ, ᱥᱟᱶᱦᱮᱫ ᱥᱮᱨᱣᱟ ᱞᱮᱠᱟᱛᱮ ᱟᱵᱚᱣᱟᱜ ᱠᱟᱹᱢᱤ ᱛᱤᱱᱟᱹᱜ ᱱᱟᱯᱟᱭᱟ, ᱛᱤᱱᱟᱹᱜ ᱢᱚᱡᱟ, ᱱᱚᱣᱟ ᱠᱟᱹᱦᱱᱤ ᱚᱠᱟ ᱞᱮᱠᱟ ᱵᱚᱱ ᱵᱩᱡᱷᱟᱹᱣ ᱠᱮᱜᱼᱟ᱾ ᱡᱚᱛᱚ ᱡᱟᱦᱟᱸ ᱛᱤᱱᱟᱹᱜ ᱜᱮᱯᱮ ᱧᱮᱞᱮᱜᱼᱟ ᱱᱚᱣᱟ ᱵᱷᱤᱰᱤᱭᱳ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸ ᱟᱵᱚ ᱥᱟᱶᱦᱮᱫ ᱨᱮᱭᱟᱜ ᱡᱟᱦᱟᱸ ᱞᱮᱠᱟᱱᱟᱜ ᱠᱟᱹᱦᱱᱤ ᱜᱮ ᱵᱟᱲᱟᱭ ᱥᱟᱱᱟᱭᱮᱫ ᱵᱚᱱᱟ, ᱛᱚᱵᱮ ᱱᱚᱣᱟ ᱠᱚᱢᱮᱱᱴ ᱨᱮ ᱚᱞ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱯᱮ ᱧᱮᱞ ᱯᱩᱨᱟᱹᱣ ᱠᱮᱜᱼᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱣᱟ ᱪᱮᱱᱮᱞ ᱱᱤᱛᱚᱜ ᱦᱟᱹᱵᱤᱡ ᱛᱮ ᱵᱟᱝ ᱯᱮ ᱥᱟᱵᱥᱠᱨᱟᱭᱤᱵ ᱟᱠᱟᱫᱼᱟ, ᱢᱮᱱᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱚᱠᱟ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ, ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱚᱵᱮ ᱢᱩᱪᱟᱹᱫ ᱡᱚᱦᱟᱨ᱾